ᱵᱚᱞᱮ ᱚᱠᱚᱭ ᱫᱚ ᱩᱱᱠᱤᱱ ᱠᱚ ᱫᱟᱞ ᱞᱮᱫ ᱠᱤᱱ, ᱩᱱᱠᱤᱱ ᱠᱤᱱ ᱪᱟᱞᱟᱣ ᱞᱮᱱ ᱜᱮᱭᱟ ᱛᱷᱟᱱᱟ ᱨᱮ FIR ᱮᱢ ᱞᱟᱹᱜᱤᱫ, ᱢᱮᱱᱠᱷᱟᱱ ᱚᱸᱰᱮ ᱚᱠᱚᱭ ᱫᱟᱨᱚᱜᱟ ᱠᱟᱱᱟᱭ ᱩᱱᱤ FIR ᱵᱟᱭ ᱦᱟᱛᱟᱣ ᱞᱮᱫ ᱛᱟᱹᱠᱤᱱᱟ᱾ ᱚᱸᱰᱮ 5 ᱢᱤᱱᱤᱴ ᱡᱟᱭᱜᱟ ᱨᱮ ᱩᱱᱤ 5 ᱜᱷᱚᱱᱴᱟᱭ ᱫᱩᱲᱩᱵ ᱠᱮᱫ ᱠᱤᱱᱟ ᱟᱨ ᱞᱟᱥᱴ ᱨᱮ ᱢᱮᱛᱟ ᱠᱤᱱ ᱠᱟᱱᱟ, "क्या जी बैठे हैं, आप लोग का मुखिया ही तो बोल रहा है कि मारपीट नहीं हुआ है, जाइए आप दोनों आराम कीजिए, ऐश कीजिए घर में।" ᱟᱫᱚ ᱛᱤᱦᱤᱧ ᱱᱚᱰᱮ ᱜᱚᱰᱰᱟ ᱨᱮᱯᱮ ᱦᱮᱡ ᱮᱱᱟ, ᱟᱫᱚ ᱜᱚᱰᱰᱟ ᱨᱮ ᱟᱢ ᱛᱤᱱᱟᱹᱜ ᱦᱟᱹᱨᱤᱡ ᱟᱯᱮ ᱩᱢᱤᱫ ᱯᱮ ᱟᱹᱭᱠᱟᱹᱣ ᱮᱫᱟ ᱵᱚᱞᱮ ᱱᱚᱰᱮ ᱠᱷᱚᱡ ᱠᱟᱨᱣᱟᱭ ᱦᱩᱭᱩᱜᱼᱟ? ᱱᱚᱰᱮ ᱫᱚ 100% ᱩᱢᱤᱫ ᱞᱮ ᱟᱹᱭᱠᱟᱹᱣ ᱮᱫᱟ, ᱪᱮᱫᱟᱜ ᱥᱮ SP ᱥᱟᱦᱮᱵᱽ ᱟᱞᱮ ᱥᱟᱢᱟᱝ ᱨᱮᱜᱮ ᱵᱟᱲᱟᱵᱩᱭ ᱯᱷᱳᱱ ᱠᱟᱣᱫᱮᱭᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱛᱤᱦᱤᱧ ᱚᱱᱛᱚᱨ ᱟᱹᱨᱥᱤ ᱥᱚᱦᱚᱨ ᱥᱮᱴᱮᱨ ᱮᱱᱟ, ᱡᱟᱦᱟᱸ ᱫᱚ ᱱᱚᱰᱮ ᱟᱯᱮ ᱯᱮ ᱧᱮᱞᱮᱫ ᱠᱟᱱᱟ, ᱱᱚᱣᱟ ᱫᱚ ᱜᱚᱰᱰᱟ ᱥᱚᱢᱟᱦᱟᱨᱱᱟᱞᱚᱭ ᱠᱟᱱᱟ᱾ ᱟᱨ ᱱᱚᱰᱮ ᱜᱮ ᱛᱤᱦᱤᱧ ᱚᱱᱛᱚᱨ ᱟᱹᱨᱥᱤ ᱢᱤᱫ ᱠᱷᱚᱵᱚᱨ ᱤᱫᱤ ᱠᱟᱛᱮ ᱥᱮᱴᱮᱨ ᱠᱟᱱᱟ᱾ ᱱᱩᱠᱩ ᱦᱚᱲ ᱯᱮ ᱧᱮᱞᱮᱫ ᱠᱚ, ᱱᱩᱠᱩ ᱠᱚ ᱡᱟᱨᱣᱟ ᱟᱠᱟᱱ ᱛᱤᱦᱤᱧ ᱱᱚᱣᱟ ᱜᱚᱰᱰᱟ ᱥᱚᱢᱟᱦᱟᱨᱱᱟᱞᱚᱭ ᱨᱮ, ᱡᱟᱦᱟᱸ ᱫᱚ ᱱᱚᱰᱮ ᱪᱮᱫ ᱞᱟᱹᱜᱤᱫ ᱠᱚ ᱦᱮᱡ ᱮᱱᱟ, ᱛᱤᱦᱤᱧ ᱦᱤᱡᱩᱜ ᱨᱮᱭᱟᱜ ᱪᱮᱫ ᱡᱟᱹᱨᱩᱲ ᱯᱟᱲᱟᱣᱟᱜ ᱠᱚᱣᱟ, ᱱᱚᱣᱟ ᱠᱚ ᱵᱟᱨᱮᱛᱮ ᱟᱯᱮ ᱥᱟᱱᱟᱢ ᱫᱤᱥᱚᱢ ᱦᱚᱲ ᱤᱧ ᱵᱟᱲᱟᱭ ᱦᱚᱪᱚ ᱯᱮᱭᱟ ᱡᱮ ᱱᱚᱰᱮ ᱱᱩᱠᱩ ᱦᱚᱲ, ᱱᱩᱠᱩ ᱱᱩᱱᱟᱹᱜ ᱥᱟᱸᱜᱮ ᱦᱚᱲ ᱛᱤᱦᱤᱧ ᱟᱹᱠᱷᱤᱨ ᱪᱮᱫ ᱡᱟᱹᱨᱩᱲ ᱯᱟᱲᱟᱣᱟᱜ ᱠᱚᱣᱟ᱾ ᱛᱚ ᱡᱚᱛᱚ ᱠᱷᱚᱡ ᱞᱟᱦᱟᱨᱮ ᱡᱚᱦᱟᱨ ᱜᱮ ᱵᱟᱹᱵᱩ᱾ ᱡᱚᱦᱟᱨ᱾ ᱢᱮᱱ ᱠᱮᱭᱟᱹᱧ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱢᱟᱨᱥᱟᱞ ᱦᱟᱸᱥᱫᱟ ᱟᱨ ᱮᱵᱷᱮᱱ ᱟᱠᱷᱲᱟ ᱡᱟᱜᱟᱨ ᱵᱤᱥᱨᱟᱢ ᱫᱚ ᱡᱮᱞᱟ ᱚᱫᱷᱭᱚᱠᱥ ᱨᱩᱯ ᱛᱮ ᱢᱤᱱᱟᱹᱧᱟ᱾ ᱟᱪᱪᱷᱟ, ᱱᱚᱰᱮ ᱟᱹᱰᱤ ᱥᱟᱸᱜᱮ ᱦᱚᱲᱤᱧ ᱧᱮᱞᱮᱫ ᱯᱮᱭᱟ, ᱟᱨ ᱟᱹᱠᱷᱤᱨ ᱱᱚᱣᱟ ᱥᱚᱢᱟᱦᱟᱨᱱᱟᱞᱚᱭ ᱨᱮ ᱟᱯᱮ ᱪᱮᱫ ᱞᱟᱹᱜᱤᱫ ᱯᱮ ᱦᱮᱡ ᱮᱱᱟ? ᱛᱤᱦᱤᱧ ᱫᱚ ᱚᱠᱟ ᱱᱚᱰᱮ ᱧᱮᱞᱮᱫ ᱞᱮ ᱟᱹᱰᱤ ᱥᱟᱸᱜᱮ, ᱛᱤᱦᱤᱧ ᱫᱚ ᱢᱤᱫᱴᱮᱱ ᱟᱵᱚ ᱟᱹᱫᱤᱵᱟᱹᱥᱤ ᱪᱮᱛᱟᱱ ᱨᱮ ᱟᱹᱰᱤ ᱚᱛᱛᱟᱪᱟᱨ ᱦᱩᱭ ᱠᱟᱱᱟ᱾ ᱢᱮᱛᱟᱜ ᱢᱮ, ᱟᱵᱚᱣᱟᱜ ᱟᱹᱠᱤᱱᱟᱜ ᱦᱟᱥᱟ ᱡᱟᱭᱜᱟ ᱨᱮ ᱩᱱᱠᱤᱱ ᱫᱚ ᱦᱩᱲᱩ ᱨᱚᱦᱚᱭ ᱠᱤᱱ ᱪᱟᱞᱟᱣ ᱟᱠᱟᱱ ᱛᱟᱦᱮᱱᱟ, ᱟᱨ ᱩᱱᱠᱩ ᱵᱟᱠᱚ ᱢᱮᱱᱟ ᱮᱴᱟᱜ ᱯᱚᱨᱡᱟᱹᱛ, ᱭᱟᱱᱤ ᱩᱱᱠᱩ ᱢᱩᱥᱞᱤᱢ, ᱩᱱᱠᱩ ᱫᱚᱠᱚ ᱦᱮᱡ ᱮᱱᱟ ᱟᱨ ᱩᱱᱠᱤᱱ ᱠᱚ ᱫᱟᱞ ᱠᱮᱫ ᱠᱤᱱᱟ, ᱟᱨ ᱚᱠᱚᱭ ᱩᱱᱤ ᱜᱚᱜᱚ ᱡᱚᱱᱟᱭ ᱛᱟᱦᱮᱸ ᱠᱟᱱ, ᱩᱱᱤᱭᱟᱜ ᱱᱟᱭᱴᱤ ᱦᱚᱸᱠᱚ ᱚᱲᱮᱡ ᱠᱮᱫᱟ, ᱟᱨ ᱩᱱᱤ ᱵᱟᱵᱟ ᱡᱚᱱᱟ ᱦᱚᱸ ᱠᱟᱡᱟᱠ ᱠᱚ ᱫᱟᱞ ᱠᱮᱫᱮᱭᱟ ᱠᱚ, ᱯᱷᱟᱭᱤᱴ ᱠᱮᱫᱮᱭᱟ ᱠᱚ, ᱟᱭᱢᱟ ᱞᱮᱠᱟ ᱠᱚ ᱫᱟᱞ ᱠᱮᱫᱮᱭᱟ, ᱟᱨ ᱢᱳᱵᱟᱭᱤᱞ ᱠᱚ ᱨᱮᱡ ᱠᱮᱫᱮᱭᱟ, ᱟᱨ ᱢᱳᱵᱟᱭᱤᱞ ᱨᱮ 5000 ᱯᱚᱭᱥᱟ ᱦᱚᱸ ᱛᱟᱦᱮᱸ ᱠᱟᱱᱟ, ᱚᱱᱟ ᱦᱚᱸᱠᱚ ᱤᱫᱤ ᱠᱮᱫᱟ᱾ ᱟᱫᱚ ᱚᱱᱟ ᱤᱭᱟᱹ ᱛᱮᱜᱮ ᱟᱞᱮ ᱛᱤᱱᱟᱹᱜ ᱥᱚᱝᱜᱚᱴᱷᱚᱱ ᱨᱮᱱ ᱠᱚᱲᱟ ᱠᱚ ᱢᱮᱱᱟᱜ ᱞᱮ ᱟᱨ ᱥᱟᱶᱛᱮ ᱚᱱᱟ ᱟᱛᱳ ᱨᱮᱱ ᱦᱚᱲ ᱠᱚ ᱱᱚᱰᱮ ᱛᱮᱦᱮᱧ ᱞᱮ ᱦᱮᱡ ᱮᱱᱟ, ᱟᱨ ᱚᱱᱟᱜᱮ SP ᱟᱨ DC ᱥᱟᱦᱮᱵᱽ ᱛᱟᱹᱠᱤᱱ ᱠᱟᱜᱚᱡᱽ ᱞᱮ ᱮᱢᱟᱜ ᱠᱤᱱᱟ᱾ ᱟᱪᱪᱷᱟ, ᱱᱚᱣᱟ ᱠᱚ ᱠᱟᱹᱢᱤ ᱢᱟ ᱡᱟᱦᱟᱸ ᱞᱳᱠᱟᱞ ᱛᱷᱟᱱᱟ ᱨᱮᱦᱚᱸ ᱱᱚᱣᱟ ᱡᱮᱭᱥᱮ ᱟᱵᱮᱫᱚᱱ ᱮᱢ ᱠᱟᱛᱮ ᱥᱮ ᱱᱚᱣᱟ ᱨᱮᱭᱟᱜ FIR ᱦᱩᱭ ᱫᱟᱲᱮ ᱠᱚᱜᱼᱟ, ᱢᱮᱱᱠᱷᱟᱱ ᱛᱮᱦᱮᱧ ᱱᱚᱰᱮ ᱚᱱᱟ ᱵᱟᱝ ᱠᱟᱛᱮ ᱛᱮᱦᱮᱧ ᱱᱚᱰᱮ ᱜᱚᱰᱰᱟ ᱦᱟᱹᱵᱤᱡ ᱯᱮ ᱦᱮᱡ ᱮᱱᱟ, ᱟᱫᱚ ᱟᱹᱠᱷᱤᱨ ᱱᱚᱰᱮ ᱪᱮᱫ ᱞᱟᱹᱜᱤᱫ? ᱵᱚᱞᱮ ᱚᱠᱚᱭ ᱫᱚ ᱩᱱᱠᱤᱱ ᱠᱚ ᱫᱟᱞ ᱞᱮᱫ ᱠᱤᱱ, ᱩᱱᱠᱤᱱ ᱠᱤᱱ ᱪᱟᱞᱟᱣ ᱞᱮᱱ ᱜᱮᱭᱟ ᱛᱷᱟᱱᱟ ᱨᱮ FIR ᱮᱢ ᱞᱟᱹᱜᱤᱫ, ᱢᱮᱱᱠᱷᱟᱱ ᱚᱸᱰᱮ ᱚᱠᱚᱭ ᱫᱟᱨᱚᱜᱟ ᱠᱟᱱᱟᱭ ᱩᱱᱤ FIR ᱵᱟᱭ ᱦᱟᱛᱟᱣ ᱞᱮᱫ ᱛᱟᱹᱠᱤᱱᱟ᱾ ᱚᱸᱰᱮ 5 ᱢᱤᱱᱤᱴ ᱡᱟᱭᱜᱟ ᱨᱮ ᱩᱱᱤ 5 ᱜᱷᱚᱱᱴᱟᱭ ᱫᱩᱲᱩᱵ ᱠᱮᱫ ᱠᱤᱱᱟ ᱟᱨ ᱞᱟᱥᱴ ᱨᱮ ᱢᱮᱛᱟ ᱠᱤᱱ ᱠᱟᱱᱟ, "क्या जी बैठे हैं, आप लोग का मुखिया ही तो बोल रहा है मारपीट नहीं हुआ, जाइए आप दोनों आराम कीजिए, ऐश कीजिए घर में", ᱚᱱᱠᱟ ᱟᱹᱠᱤᱱ ᱠᱟᱱᱟ᱾ ᱛᱚ ᱚᱱᱟᱛᱮ ᱟᱞᱮ ᱫᱤᱥᱚᱢ ᱢᱟᱹᱡᱷᱤ ᱵᱟᱹᱭᱥᱤ ᱞᱮ ᱦᱩᱭ ᱦᱚᱪᱚ ᱠᱮᱫᱟ᱾ ᱦᱩᱭ ᱦᱚᱪᱚ ᱠᱟᱛᱮ ᱱᱚᱜᱼᱚᱭ ᱛᱤᱱᱟᱹᱜ ᱥᱚᱝᱜᱚᱴᱷᱚᱱ ᱠᱚᱲᱟ ᱠᱚ ᱢᱮᱱᱟᱜ ᱥᱮ ᱵᱟᱵᱟ ᱛᱟᱠᱚ ᱠᱚ ᱡᱚᱛᱚ ᱟᱛᱳ ᱨᱮᱱ ᱱᱚᱸᱰᱮ ᱞᱮ ᱦᱮᱡ ᱮᱱᱟ ᱚᱱᱟ ᱢᱚᱡᱽᱵᱩᱨᱤ ᱤᱭᱟᱹᱛᱮ᱾ ᱟᱪᱪᱷᱟ, ᱡᱟᱦᱟᱸ ᱱᱚᱰᱮ ᱯᱤᱲᱤᱛᱟᱢ ᱞᱟᱹᱭ ᱠᱮᱫ ᱠᱚᱣᱟ ᱵᱚᱞᱮ ᱱᱚᱝᱠᱟ ᱱᱚᱝᱠᱟ ᱩᱱᱠᱩ ᱥᱟᱶ ᱜᱷᱚᱴᱚᱱᱟ ᱦᱩᱭᱱᱟ, ᱟᱫᱚ ᱡᱟᱦᱟᱸ ᱯᱤᱲᱤᱛᱟ ᱠᱟᱱᱟ ᱠᱚ ᱩᱱᱠᱩ ᱫᱚ ᱚᱠᱟ ᱨᱮᱱ ᱠᱟᱱᱟ ᱠᱚ ᱡᱟᱦᱟᱸ ᱱᱚᱣᱟ? ᱩᱱᱠᱩ ᱫᱚ ᱢᱟᱦᱜᱚᱢᱟ ᱯᱨᱚᱠᱷᱚᱸᱰ ᱵᱷᱟᱜᱟᱵᱟᱱ ᱟᱛᱳ ᱨᱮᱱ ᱠᱟᱱᱟ ᱠᱚ᱾ ᱟᱨᱦᱚᱸ ᱱᱩᱭ ᱴᱷᱮᱡ ᱠᱷᱚᱡ ᱱᱚᱝᱠᱟᱱ ᱠᱟᱛᱷᱟ ᱵᱚᱱ ᱟᱸᱡᱚᱢ ᱠᱮᱫᱟ, ᱡᱟᱦᱟᱸ ᱫᱚ ᱟᱹᱰᱤ ᱫᱩᱠᱷᱟᱹᱞᱤ ᱠᱟᱛᱷᱟ, ᱡᱟᱦᱟᱸ ᱯᱤᱲᱤᱛᱟ ᱠᱟᱱᱟ ᱠᱤᱱ, ᱡᱟᱦᱟᱸ ᱯᱚᱨ ᱡᱟᱹᱛ ᱴᱷᱮᱡ ᱫᱟᱞ ᱟᱪᱚᱞ ᱞᱮᱱᱟ ᱠᱤᱱ, ᱟᱨ ᱢᱮᱱᱠᱷᱟᱱ ᱛᱷᱟᱱᱟ ᱨᱮᱦᱚᱸ ᱡᱟᱦᱟᱸ ᱱᱚᱣᱟ ᱨᱮᱭᱟᱜ ᱠᱟᱨᱣᱟᱭ ᱥᱮ ᱥᱩᱱᱣᱟᱭ ᱵᱟᱝ ᱦᱩᱭ ᱞᱮᱱᱛᱮ ᱛᱮᱦᱮᱧ ᱱᱚᱰᱮ ᱜᱚᱰᱰᱟ ᱨᱮᱠᱚ ᱦᱮᱡ ᱟᱠᱟᱱᱟ᱾ ᱟᱨᱦᱚᱸ ᱱᱚᱝᱠᱟ ᱜᱮ ᱵᱟᱰᱟᱭ ᱞᱟᱹᱜᱤᱫ ᱠᱩᱨᱩᱢᱩᱴᱩᱭᱟ᱾ ᱛᱚ ᱡᱚᱦᱟᱨ ᱜᱮ᱾ ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱠᱷᱟᱡ ᱟᱹᱰᱤ ᱱᱟᱯᱟᱭ᱾ ᱤᱧ ᱫᱚ ᱫᱮᱵᱽ ᱠᱩᱢᱟᱨ ᱢᱩᱨᱢᱩ, ᱟᱹᱛᱩ ᱫᱚ ᱵᱷᱟᱜᱟᱵᱟᱱ᱾ ᱟᱪᱪᱷᱟ, ᱡᱟᱦᱟᱸ ᱱᱚᱣᱟ ᱱᱩᱭ ᱢᱟᱨᱥᱟᱞ ᱵᱟᱹᱵᱩ ᱡᱟᱦᱟᱸ ᱜᱷᱚᱴᱱᱟᱭ ᱞᱟᱹᱭ ᱠᱮᱫ, ᱱᱚᱣᱟ ᱫᱚ ᱟᱯᱮ ᱟᱹᱛᱩ ᱨᱮᱭᱟᱜ ᱠᱟᱱᱟ? ᱦᱮᱸ, ᱟᱞᱮ ᱟᱹᱛᱩ ᱨᱮᱭᱟᱜ ᱠᱟᱱᱟ ᱱᱚᱣᱟ ᱫᱚ᱾ ᱟᱪᱪᱷᱟ, ᱱᱚᱣᱟ ᱨᱮᱭᱟᱜ ᱱᱩᱭ ᱢᱟ ᱡᱟᱦᱟᱸᱭ ᱞᱟᱹᱭ ᱠᱮᱫ ᱜᱮᱭᱟ, ᱟᱫᱚ ᱟᱢ ᱱᱚᱣᱟ ᱦᱟᱹᱨᱤᱡ ᱟᱢ ᱟᱹᱛᱩ ᱨᱮᱱ ᱠᱟᱱᱟᱢ, ᱟᱢ ᱪᱮᱫ ᱞᱮᱠᱟᱢ ᱵᱟᱲᱟᱭᱟ ᱱᱚᱣᱟ ᱨᱮᱭᱟᱜ? ᱱᱚᱣᱟ ᱫᱚ ᱥᱟᱹᱨᱤ ᱜᱮ ᱢᱟᱨᱥᱟᱞ ᱵᱟᱹᱵᱩᱭ ᱨᱚᱲ ᱠᱮᱫ, ᱱᱚᱣᱟ ᱫᱚ ᱟᱯᱱᱟᱨ ᱦᱚᱲᱟᱜ ᱡᱟᱭᱜᱟ ᱠᱟᱱᱟ᱾ ᱟᱨ ᱯᱚᱨ ᱡᱟᱹᱛ ᱠᱚ ᱥᱤᱭᱮᱫ ᱠᱟᱱᱟ ᱛᱟᱦᱮᱸᱫ, ᱩᱱᱠᱩ ᱜᱮ ᱟᱭᱢᱟ ᱫᱤᱱ ᱠᱷᱚᱱ ᱠᱚ ᱪᱟᱥ ᱮᱫᱟ ᱛᱟᱦᱮᱸᱫ, ᱩᱱᱠᱩ ᱜᱤᱫᱽᱨᱟᱹ ᱯᱟᱥᱮᱡ ᱵᱟᱠᱚ ᱵᱟᱲᱟᱭ ᱠᱟᱱᱟ ᱛᱟᱦᱮᱸᱫ᱾ ᱟᱨ ᱛᱮᱦᱮᱧ ᱮᱵᱷᱮᱱ ᱤᱭᱟᱹᱛᱮ ᱱᱚᱜᱼᱚᱭ ᱥᱟᱹᱨᱤ ᱜᱮ ᱮᱵᱷᱮᱱ ᱠᱟᱱᱟᱞᱮ ᱟᱞᱮ ᱦᱚᱸ᱾ ᱚᱱᱟᱛᱮ ᱟᱞᱮ ᱵᱤᱨᱳᱫᱷ ᱠᱟᱫᱟ᱾ ᱟᱨ ᱵᱤᱨᱳᱫᱷ ᱠᱮᱫ ᱠᱷᱟᱡ ᱢᱟ ᱟᱯᱱᱟᱨ ᱡᱟᱭᱜᱟ ᱫᱚ ᱵᱟᱢ ᱥᱤᱭᱟ ᱮᱱᱛᱮ, ᱥᱤ ᱜᱮᱭᱟᱢ᱾ ᱤᱧ ᱜᱤᱫᱽᱨᱟᱹ ᱵᱟᱹᱵᱩ ᱛᱟᱹᱠᱤᱱ, ᱵᱟᱹᱦᱩ ᱜᱤᱫᱽᱨᱟᱹ ᱠᱤᱱ ᱪᱟᱞᱟᱣ ᱞᱮᱱᱟ ᱚᱱᱟ ᱟᱯᱱᱟᱨ ᱠᱷᱮᱛ ᱪᱟᱥ ᱞᱟᱹᱜᱤᱫ, ᱚᱱᱟᱨᱮ ᱩᱱᱠᱩ ᱢᱩᱥᱞᱟᱹ ᱡᱟᱹᱛ ᱠᱚ ᱫᱟᱞ ᱛᱷᱟᱯᱟ ᱠᱮᱫ ᱠᱤᱱᱟᱹ᱾ ᱵᱟᱲᱟᱵᱟᱹᱵᱩ ᱴᱷᱮᱡ ᱪᱟᱞᱟᱣ ᱠᱟᱛᱮ ᱩᱱᱤ FIR ᱦᱚᱸ ᱵᱟᱭ ᱦᱟᱛᱟᱣ ᱞᱮᱫᱟ᱾ ᱢᱚᱡᱽᱵᱩᱨᱟᱱ ᱛᱤᱧ SP ᱥᱟᱦᱮᱵᱽ ᱴᱷᱮᱡ ᱞᱮ ᱦᱮᱡ ᱮᱱᱟ, ᱩᱱᱤ ᱟᱵᱮᱫᱚᱱ ᱞᱮ ᱮᱢᱟᱣᱟᱫᱮᱭᱟ, DC ᱥᱟᱦᱮᱵᱽ ᱟᱵᱮᱫᱚᱱ ᱞᱮ ᱮᱢᱟᱣᱟᱫᱮᱭᱟ᱾ ᱟᱪᱪᱷᱟ, ᱡᱟᱦᱟᱸ ᱚᱸᱰᱮ ᱵᱟᱲᱟᱵᱟᱹᱵᱩ ᱱᱚᱣᱟ ᱨᱮᱭᱟᱜ ᱠᱟᱨᱣᱟᱭ ᱵᱟᱭ ᱠᱟᱨᱣᱟᱭ ᱞᱮᱫᱟ ᱥᱮ ᱡᱟᱦᱟᱱ ᱱᱚᱣᱟ ᱨᱮᱭᱟᱜ ᱡᱟᱦᱟᱱ ᱥᱩᱱᱣᱟᱭ ᱵᱟᱝ ᱦᱩᱭ ᱞᱮᱱᱟ ᱚᱸᱰᱮ ᱠᱷᱚᱱ᱾ ᱟᱫᱚ ᱛᱤᱦᱤᱧ ᱱᱚᱰᱮ ᱜᱚᱰᱰᱟ ᱨᱮᱯᱮ ᱦᱮᱡ ᱮᱱᱟ, ᱟᱫᱚ ᱜᱚᱰᱰᱟ ᱨᱮ ᱟᱢ ᱛᱤᱱᱟᱹᱜ ᱦᱟᱹᱨᱤᱡ ᱟᱯᱮ ᱩᱢᱤᱫ ᱯᱮ ᱟᱹᱭᱠᱟᱹᱣ ᱮᱫᱟ ᱵᱚᱞᱮ ᱱᱚᱰᱮ ᱠᱷᱚᱱ ᱠᱟᱨᱣᱟᱭ ᱦᱩᱭᱩᱜᱼᱟ? ᱱᱚᱰᱮ ᱫᱚ 100% ᱩᱢᱤᱫ ᱞᱮ ᱟᱹᱭᱠᱟᱹᱣ ᱮᱫᱟ, ᱪᱮᱫᱟᱜ ᱥᱮ SP ᱥᱟᱦᱮᱵᱽ ᱟᱞᱮ ᱥᱟᱢᱟᱝ ᱨᱮᱜᱮ ᱵᱟᱲᱟᱵᱟᱹᱵᱩᱭ ᱯᱷᱳᱱ ᱠᱟᱣᱫᱮᱭᱟ, ᱡᱮ ᱡᱟᱸᱪ ᱦᱳᱜᱟ᱾ ᱟᱫᱚ ᱟᱞᱮ ᱪᱚᱞᱚ ᱴᱷᱤᱠ ᱜᱮᱭᱟ ᱥᱟᱨ᱾ ᱟᱨ ᱱᱚᱜᱼᱚ ᱱᱚᱝᱠᱟ ᱱᱩᱭ ᱴᱷᱮᱡ ᱠᱷᱚᱡ ᱦᱚᱸ ᱱᱚᱜᱼᱚ ᱱᱚᱝᱠᱟᱱ ᱠᱟᱛᱷᱟ ᱵᱚᱱ ᱟᱸᱡᱚᱢ ᱠᱮᱫᱟ᱾ ᱟᱨ ᱟᱨᱦᱚᱸ ᱱᱚᱰᱮ ᱟᱨᱦᱚᱸ ᱢᱤᱫ ᱵᱟᱨ ᱦᱚᱲ ᱴᱷᱮᱡ ᱟᱨᱦᱚᱸ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚ ᱵᱟᱹᱵᱩ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱞᱟᱦᱟᱨᱮ ᱟᱢᱟᱜ ᱵᱷᱤᱰᱤᱭᱳᱧ ᱵᱮᱱᱟᱣ ᱪᱩᱠᱟᱹᱣ ᱞᱮᱫᱟ ᱟᱨ ᱥᱟᱱᱟᱢ ᱫᱤᱥᱚᱢ ᱦᱚᱲ ᱠᱚ ᱧᱮᱞ ᱠᱟᱜ ᱢᱮᱭᱟ᱾ ᱟᱨ ᱟᱢ ᱴᱷᱮᱱ ᱜᱮ ᱱᱚᱝᱠᱟᱱᱟᱜ ᱜᱷᱚᱴᱚᱱᱟ ᱦᱩᱭ ᱞᱮᱱᱟ ᱟᱨ ᱟᱢᱜᱮᱢ, ᱱᱚᱣᱟ ᱡᱚᱛᱚ ᱜᱷᱚᱴᱚᱱᱟ ᱟᱢ ᱴᱷᱮᱱ ᱦᱩᱭ ᱞᱮᱱᱟ ᱟᱨ ᱟᱢᱜᱮᱢ ᱞᱟᱹᱭ ᱞᱮᱫᱟ᱾ ᱛᱚᱵᱮ ᱛᱤᱦᱤᱧ ᱱᱚᱣᱟ ᱜᱚᱰᱰᱟ ᱨᱮᱯᱮ ᱦᱮᱡ ᱟᱠᱟᱱ, ᱱᱚᱰᱮ ᱡᱟᱦᱟᱸ ᱰᱤᱥᱤ ᱥᱟᱦᱮᱵᱽ ᱟᱨ ᱥᱮ ᱮᱥᱯᱤ ᱥᱟᱦᱮᱵᱽ ᱴᱷᱮᱱ ᱱᱚᱰᱮ ᱟᱯᱮ ᱯᱮ ᱧᱟᱯᱟᱢ ᱮᱱᱟ, ᱱᱩᱠᱩ ᱠᱚ ᱡᱟᱦᱟᱸ ᱠᱚ ᱢᱮᱱ ᱠᱮᱫᱟ, ᱟᱫᱚ ᱱᱚᱰᱮ ᱦᱮᱡ ᱠᱟᱛᱮ ᱟᱢ ᱪᱮᱫ ᱞᱮᱠᱟᱢ ᱵᱩᱡᱷᱟᱹᱣ ᱠᱮᱫᱟ? ᱛᱤᱱᱟᱹᱜ ᱦᱟᱹᱨᱤᱡ ᱟᱢᱟᱜ ᱩᱢᱤᱫ ᱵᱚᱞᱮ ᱱᱚᱣᱟ ᱱᱮᱭᱟᱭᱮᱢ ᱧᱟᱢᱟ ᱢᱮᱱᱛᱮ? ᱢᱚᱛᱞᱚᱵ ᱱᱚᱰᱮ ᱦᱮᱡ ᱠᱟᱛᱮ ᱫᱚ ᱤᱧ ᱫᱚ 100% ᱜᱮ ᱩᱢᱤᱫ ᱤᱧ ᱟᱹᱭᱠᱟᱹᱣ ᱮᱫᱟ ᱡᱮ ᱵᱚᱞᱮ ᱤᱧ ᱡᱚᱞᱫ ᱥᱮ ᱡᱚᱞᱫ ᱱᱮᱭᱟᱧ ᱧᱟᱢ ᱜᱮᱭᱟ᱾ ᱟᱨ ᱢᱚᱛᱞᱚᱵ 100% ᱜᱤᱧ ᱟᱹᱭᱠᱟᱹᱣ ᱮᱫᱟ ᱵᱚᱞᱮ ᱱᱮᱭᱟᱭᱤᱧ ᱧᱟᱢ ᱜᱮᱭᱟ ᱱᱚᱰᱮ ᱠᱷᱚᱱ, ᱱᱚᱰᱮ ᱦᱮᱡ ᱠᱟᱛᱮ ᱫᱚ᱾ ᱦᱮᱸ, ᱟᱨ ᱱᱚᱜᱼᱚᱭ ᱟᱸᱡᱚᱢ ᱠᱮᱫᱟ ᱵᱚᱱ ᱡᱟᱦᱟᱸ ᱱᱩᱠᱩ, ᱱᱚᱣᱟ ᱡᱟᱦᱟᱸ ᱱᱩᱠᱩ ᱚᱠᱟ ᱜᱷᱚᱴᱚᱱᱟ ᱦᱩᱭ ᱞᱮᱱ, ᱡᱟᱦᱟᱸ ᱫᱟᱞ ᱦᱩᱭ ᱞᱮᱱ, ᱡᱟᱦᱟᱸ ᱯᱚᱨ ᱡᱟᱹᱛ ᱦᱚᱛᱮᱛᱮ ᱱᱟᱦᱟᱪᱟᱨ ᱦᱩᱭ ᱞᱮᱱ, ᱱᱚᱣᱟ ᱵᱟᱨᱮᱛᱮ ᱛᱮᱦᱮᱧ ᱱᱩᱠᱩ ᱡᱩᱢᱤᱫ ᱠᱟᱛᱮ ᱱᱚᱜᱼᱚᱭ ᱜᱚᱰᱰᱟ ᱦᱟᱹᱨᱤᱡ ᱱᱚᱰᱮ ᱠᱚ ᱥᱚᱦᱚᱨ ᱥᱮᱴᱮᱨ ᱮᱱᱟ ᱟᱨ ᱟᱠᱚᱣᱟᱜ ᱫᱩᱠ ᱛᱟᱠᱞᱤᱯ ᱱᱚᱰᱮ ᱠᱚ ᱞᱟᱹᱭ ᱠᱮᱫᱟ᱾ ᱟᱨ ᱱᱚᱰᱮ ᱱᱩᱠᱩ ᱩᱢᱤᱫ ᱞᱟᱹᱭ ᱠᱟᱛᱮ ᱛᱮᱦᱮᱧ ᱟᱨ ᱱᱩᱠᱩ ᱟᱥᱣᱟᱥᱟᱱ ᱦᱚᱸᱠᱚ ᱧᱟᱢ ᱠᱮᱫᱟ, ᱵᱚᱞᱮ ᱱᱚᱰᱮ ᱠᱷᱚᱡ ᱱᱩᱠᱩᱣᱟᱜ ᱠᱟᱨᱣᱟᱭ ᱦᱩᱭᱩᱜᱼᱟ᱾ ᱛᱚ ᱱᱮᱜᱼᱮ ᱱᱤᱭᱟᱹ ᱜᱮ ᱛᱮᱦᱮᱧ ᱫᱚ ᱛᱟᱦᱮᱸ ᱠᱟᱱᱟ, ᱱᱮᱜᱼᱮ ᱱᱤᱭᱟᱹ ᱠᱟᱹᱴᱤᱡ ᱢᱟᱪᱷᱟ ᱵᱷᱤᱰᱤᱭᱳ ᱟᱯᱮ ᱥᱟᱱᱟᱢ ᱠᱚᱧ ᱵᱟᱰᱟᱭ ᱦᱚᱪᱚ ᱠᱮᱫ ᱯᱮᱭᱟ᱾ ᱟᱨ ᱱᱤᱭᱟᱹ ᱠᱚ ᱥᱟᱶ ᱛᱮᱜᱮ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾